ᱞᱟᱸᱫᱟ ᱞᱮᱫᱟ, ᱵᱟᱞᱟᱝ ᱛᱚᱯᱟᱜ ᱥᱟᱹᱜᱟᱹᱭ, ᱟᱢ ᱜᱮᱢ ᱚᱴᱟᱝ ᱮᱱᱟ ᱡᱮᱢᱚᱱ ᱵᱟᱹᱨᱰᱩ᱾ ᱟᱢ ᱜᱮᱢ ᱣᱟᱫᱟ ᱞᱮᱫᱟ, ᱵᱟᱞᱟᱝ ᱛᱚᱯᱟᱜ ᱥᱟᱹᱜᱟᱹᱭ, ᱟᱢ ᱜᱮᱢ ᱚᱴᱟᱝ ᱮᱱᱟ ᱡᱮᱢᱚᱱ ᱵᱟᱹᱨᱰᱩ᱾ ᱥᱳ ᱯᱷᱟᱭᱱᱟᱞᱤ ᱜᱟᱛᱮ ᱠᱚ, ᱵᱷᱤᱰᱤᱭᱳ ᱯᱮ ᱧᱮᱞ ᱠᱮᱫᱟ, ᱟᱹᱰᱤ ᱛᱮᱫ ᱫᱚᱨᱫᱽᱱᱟᱠ ᱨᱳᱢᱟᱱᱴᱤᱠ ᱥᱮᱨᱮᱧ ᱠᱟᱱᱟ, ᱡᱟᱦᱟᱸ ᱫᱚ ᱟᱹᱰᱤ ᱫᱚᱨᱫᱽᱱᱟᱠ ᱜᱮᱭᱟ, ᱳᱠᱮ᱾ ᱛᱚ ᱜᱟᱛᱮ ᱠᱚ, ᱱᱤᱭᱟᱹ ᱯᱚᱨᱮ ᱡᱟᱦᱟᱸᱭ ᱥᱮᱨᱮᱧ ᱠᱟᱫ ᱛᱟᱵᱚᱱᱟ, ᱩᱱᱤ ᱠᱟᱱ ᱛᱟᱵᱚᱱᱟ ᱥᱴᱤᱯᱷᱮᱱ ᱴᱩᱰᱩ ᱟᱨ ᱥᱩᱥᱢᱤᱛᱟ ᱢᱩᱨᱢᱩ, ᱱᱩᱠᱤᱱ ᱵᱟᱱᱟᱨ ᱛᱮ ᱠᱤᱱ ᱥᱮᱨᱮᱧ ᱠᱟᱫᱟ, ᱳᱠᱮ᱾ ᱥᱳ ᱜᱟᱛᱮ ᱠᱚ, ᱱᱤᱭᱟᱹ ᱯᱚᱨᱮ ᱡᱟᱦᱟᱸᱭ ᱤᱱᱟᱹᱜ ᱫᱚᱨᱫᱽᱱᱟᱠ, ᱤᱱᱟᱹᱜ ᱨᱳᱢᱟᱱᱴᱤᱠ ᱟᱨ ᱫᱚᱨᱫᱽᱱᱟᱠ ᱥᱮᱨᱮᱧ ᱞᱤᱨᱤᱠᱥ ᱚᱞᱮᱫ ᱩᱱᱤ ᱠᱟᱱ ᱛᱟᱵᱚᱱᱟᱭ ᱥᱟᱱᱤ ᱴᱩᱰᱩ, ᱳᱠᱮ᱾ ᱥᱳ ᱜᱟᱛᱮ ᱠᱚ, ᱱᱤᱭᱟᱹ ᱯᱚᱨᱮ ᱡᱟᱦᱟᱸᱭ ᱦᱤᱨᱳ ᱞᱮᱠᱟᱛᱮ ᱧᱮᱞᱚᱜ ᱠᱚ, ᱩᱱᱠᱩ ᱫᱚ ᱠᱟᱱᱟ ᱠᱚ ᱥᱩᱱᱤᱞ ᱴᱩᱰᱩ, ᱢᱟᱨᱤᱭᱟᱢ ᱦᱮᱢᱵᱨᱚᱢ ᱟᱨ ᱨᱟᱡᱮᱥ ᱴᱩᱰᱩ ᱟᱨ ᱵᱤᱡᱟ ᱥᱚᱨᱮᱱ᱾ ᱱᱩᱠᱩ ᱠᱚ ᱯᱮᱭᱟ ᱯᱩᱱᱭᱟ ᱢᱤᱞᱟᱹᱣ ᱠᱟᱛᱮ ᱦᱤᱨᱳ ᱦᱤᱨᱳ ᱠᱚ ᱠᱟᱹᱢᱤ ᱠᱟᱫᱟ, ᱳᱠᱮ᱾ ᱥᱳ ᱠᱮᱢᱮᱨᱟ ᱟᱠᱟᱫ ᱛᱟᱵᱚᱱᱟ ᱡᱳᱥᱮᱯ ᱢᱩᱨᱢᱩ ᱟᱨ ᱱᱤᱭᱟᱹ ᱯᱚᱨᱮ ᱡᱟᱦᱟᱸᱭ ᱥᱮᱨᱮᱧ ᱥᱮ ᱵᱟᱱᱟᱢ ᱠᱟᱫ ᱛᱟᱵᱚᱱᱟ ᱠᱟᱱᱟ ᱠᱚ, ᱩᱱᱤ ᱠᱚ ᱛᱟᱵᱚᱱᱟ ᱥᱴᱤᱯᱷᱮᱱ ᱴᱩᱰᱩ, ᱳᱠᱮ᱾ ᱥᱳ ᱰᱟᱭᱨᱮᱠᱴᱚᱨ ᱟᱠᱟᱫ ᱱᱤᱭᱟᱹ ᱯᱚᱨᱮ ᱡᱚ ᱥᱴᱳᱨ ᱯᱮ ᱧᱮᱞᱮᱫ ᱠᱟᱱ ᱦᱟᱱᱛᱮ ᱱᱟᱛᱮ ᱟᱹᱰᱤ ᱫᱚᱨᱫᱽᱱᱟᱠ ᱜᱮ, ᱩᱱᱤ ᱠᱚ ᱛᱟᱵᱚᱱᱟ ᱫᱮᱵᱽᱨᱟᱡᱽ ᱥᱚᱨᱮᱱ ᱱᱤᱭᱟᱹ ᱨᱮ ᱰᱟᱭᱨᱮᱠᱴᱚᱨ ᱠᱟᱫᱟ, ᱳᱠᱮ᱾ ᱥᱳ ᱯᱨᱚᱰᱭᱩᱥᱟᱨ ᱱᱤᱭᱟᱹ ᱯᱚᱨᱮ ᱡᱚ ᱯᱚᱭᱥᱟ ᱠᱷᱚᱨᱪᱟ ᱱᱮ, ᱠᱷᱚᱨᱪᱟ ᱵᱟᱞᱟ ᱱᱮ, ᱠᱷᱚᱨᱪᱟ ᱪᱩᱠᱟᱹᱣ ᱠᱟᱛᱮ ᱩᱱᱤ ᱠᱷᱚᱨᱪᱟ ᱟᱠᱟᱫ ᱛᱟᱵᱚᱱᱟ ᱥᱩᱱᱤᱞ ᱴᱩᱰᱩ᱾ ᱟᱨ ᱮᱰᱤᱴ ᱨᱮ ᱢᱮᱱᱟᱭ ᱛᱟᱵᱚᱱᱟ ᱫᱮᱵᱽᱨᱟᱡᱽ ᱥᱚᱨᱮᱱ ᱜᱮ, ᱱᱩᱭ ᱜᱮ ᱱᱤᱭᱟᱹ ᱵᱷᱤᱰᱤᱭᱳ ᱨᱮᱱᱟᱜ ᱮᱰᱤᱴ ᱠᱟᱫ ᱛᱟᱵᱚᱱᱟ, ᱳᱠᱮ᱾ ᱜᱟᱛᱮ ᱠᱚ, ᱵᱷᱤᱰᱤᱭᱳ ᱪᱮᱫ ᱞᱮᱠᱟ ᱯᱮ ᱠᱮᱫᱟ, ᱢᱚᱡᱽ ᱠᱷᱟᱱ ᱞᱟᱭᱤᱠ ᱯᱮ, ᱵᱟᱝᱠᱷᱟᱱ ᱰᱤᱥᱞᱟᱭᱤᱠ ᱯᱮ᱾ ᱟᱨ ᱦᱤᱡᱩᱜ ᱵᱮᱞᱟ ᱵᱷᱤᱰᱤᱭᱳ ᱞᱮᱱᱠᱷᱟᱱ ᱥᱟᱵᱥᱠᱨᱟᱭᱤᱵ ᱯᱮ, ᱵᱷᱤᱰᱤᱭᱳ ᱥᱟᱱ ᱥᱟᱱ ᱢᱮᱱᱟᱜᱼᱟ, ᱟᱨ ᱱᱤᱭᱟᱹ ᱨᱮᱱᱟᱜ ᱯᱷᱩᱞ ᱵᱷᱤᱰᱤᱭᱳ ᱦᱚᱸ ᱩᱱᱤ ᱪᱮᱱᱮᱞ ᱯᱮ ᱧᱟᱢᱟ, okay. Thank you so much. ᱡᱮᱢᱚᱱ ᱵᱟᱹᱨᱰᱩ, ᱟᱢ ᱜᱮᱢ ᱣᱟᱫᱟ ᱞᱮᱫᱟ, ᱵᱟᱞᱟᱝ ᱛᱚᱯᱟᱜ ᱥᱟᱹᱜᱟᱹᱭ, ᱟᱢ ᱜᱮᱢ ᱚᱴᱟᱝ ᱮᱱᱟ ᱡᱮᱢᱚᱱ ᱵᱟᱹᱨᱰᱩ᱾